ᱡᱚᱦᱟᱨ ᱜᱮ, ᱤᱧ ᱫᱟᱥᱢᱟ ᱥᱚᱨᱮᱱ᱾ ᱟᱯᱮ ᱯᱮ ᱧᱮᱞᱮᱫᱼᱟ ᱤᱧᱟᱹᱜ ᱤᱭᱩᱴᱩᱵᱽ ᱪᱮᱱᱮᱞ ᱫᱟᱥᱢᱟ ᱥᱚᱨᱮᱱ᱾ ᱵᱚᱭᱦᱟ ᱟᱨ ᱢᱤᱥᱤ ᱠᱚ, ᱛᱮᱦᱮᱧ ᱫᱚ ᱢᱤᱫᱴᱟᱝ ᱠᱷᱟᱴᱚ ᱠᱟᱹᱦᱱᱤ ᱟᱹᱜᱩ ᱠᱟᱛᱮᱧ ᱦᱤᱡᱩᱜ ᱠᱟᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱹᱠᱨᱤ ᱠᱟᱹᱱᱟᱹᱧ᱾ ᱦᱳᱭ, ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱹᱠᱨᱤ ᱠᱟᱹᱱᱟᱹᱧ᱾ ᱵᱚᱭᱦᱟ ᱟᱨ ᱢᱤᱥᱤ ᱠᱚ, ᱟᱹᱛᱩ ᱫᱤᱥᱚᱢ ᱨᱤᱧ ᱢᱤᱫᱴᱟᱝ ᱠᱷᱮᱨᱣᱟᱲ ᱠᱚᱲᱟ, ᱧᱩᱛᱩᱢ ᱛᱟᱭ ᱫᱚ ᱢᱟᱠᱛᱟ ᱥᱚᱨᱮᱱ᱾ ᱚᱞᱚᱜ ᱯᱟᱲᱦᱟᱣ ᱫᱚ ᱛᱟᱦᱮᱸ ᱠᱟᱱᱟ BSc complete. ᱟᱫᱚ ᱯᱩᱨᱤ ᱵᱟᱡᱟᱨ ᱨᱮ ᱢᱤᱫᱴᱟᱝ ᱦᱩᱰᱤᱧ ᱦᱩᱰᱤᱧ ᱮ ᱪᱟᱹᱠᱨᱤ ᱞᱮᱜᱼᱟ᱾ ᱱᱚᱝᱠᱟ ᱜᱮ ᱨᱚᱡᱚ ᱯᱚᱨᱚᱵᱽ ᱥᱮᱴᱮᱨ ᱞᱮᱱᱟ᱾ ᱟᱫᱚ ᱚᱲᱟᱜ ᱛᱮ ᱦᱤᱡᱩᱜ ᱥᱮᱱᱚᱜ ᱥᱟᱱᱟ ᱠᱮᱫᱮᱭᱟ᱾ ᱚᱲᱟᱜ ᱛᱮ ᱥᱮᱱᱚᱜ ᱚᱠᱛᱚ ᱨᱮ ᱟᱫᱚ ᱦᱚᱨᱚᱵᱚᱨᱚ ᱜᱮ ᱢᱤᱫᱴᱟᱝ ᱵᱟᱥ ᱜᱟᱹᱰᱤ ᱨᱮ ᱫᱮᱡ ᱠᱟᱛᱮ ᱯᱩᱨᱤ ᱠᱷᱚᱱ ᱵᱷᱩᱵᱽᱱᱮᱥᱚᱨ ᱥᱮᱱᱚᱜ ᱵᱟᱥ ᱨᱮ ᱫᱮᱡ ᱮᱱᱟᱭ᱾ ᱚᱱᱟ ᱵᱟᱥ ᱨᱮᱫᱚ ᱟᱹᱰᱤ ᱟᱭᱢᱟ ᱜᱮᱠᱚ ᱦᱚᱲ ᱞᱮᱱ ᱛᱟᱦᱮᱱᱚᱜ᱾ ᱥᱤᱴ ᱨᱮ ᱡᱟᱦᱟᱸ ᱛᱤᱱᱟᱹᱜ ᱠᱚ ᱫᱩᱲᱩᱵ ᱞᱮᱱᱟ, ᱩᱱᱟᱹᱜ ᱜᱮ ᱚᱱᱟ ᱵᱚᱥ ᱵᱷᱤᱛᱨᱤ ᱨᱮᱠᱚ ᱛᱤᱸᱜᱩ ᱞᱮᱱ ᱛᱟᱦᱮᱱᱚᱜ᱾ ᱮᱱᱠᱷᱟᱱ ᱩᱱᱤ ᱡᱟᱠᱛᱟ ᱥᱚᱨᱮᱱ ᱫᱚ ᱦᱚᱨᱚᱵᱚᱨᱚ ᱜᱮ ᱜᱟᱹᱰᱤ ᱨᱮ ᱫᱮᱡ ᱠᱟᱛᱮ ᱵᱷᱤᱛᱨᱤ ᱥᱮᱫ ᱮ ᱥᱮᱱ ᱮᱱᱟ ᱟᱨ ᱚᱱᱟ ᱛᱟᱞᱟ ᱨᱮᱜᱮ ᱛᱤᱸᱜᱩᱭᱮᱱᱟᱭ᱾ ᱟᱡᱟᱜ ᱢᱟᱲᱟᱝ ᱨᱮ ᱢᱤᱫᱴᱟᱝ ᱩᱥᱩᱞ ᱫᱷᱟᱨᱟᱭᱤᱡ ᱠᱩᱲᱤ ᱛᱟᱦᱮᱸ ᱠᱟᱱᱟᱭ, ᱩᱱᱤ ᱦᱚᱸ ᱡᱮᱢᱚᱱᱮ ᱪᱟᱹᱠᱨᱤ ᱟᱠᱟᱫᱼᱟ ᱚᱱᱟ ᱯᱩᱨᱤ ᱵᱟᱡᱟᱨ ᱨᱮᱜᱮ᱾ ᱟᱫᱚ ᱩᱱᱤ ᱦᱚᱸ ᱯᱟᱞᱮᱱᱚᱜ ᱚᱱᱟ ᱵᱷᱩᱵᱽᱱᱮᱥᱚᱨ ᱥᱮᱫ ᱜᱮ ᱦᱤᱡᱩᱜ ᱠᱟᱱ ᱛᱟᱦᱮᱱᱚᱜ᱾ ᱮᱱᱠᱷᱟᱱ ᱩᱱᱤᱭᱟᱜ ᱯᱟᱹᱪᱷᱞᱟᱹ ᱨᱮ ᱛᱤᱸᱜᱩᱭᱮᱱᱟᱭ᱾ ᱦᱚᱨᱚᱵᱚᱨᱚ ᱛᱮ ᱛᱤᱸᱜᱩᱱ ᱚᱠᱛᱚ ᱨᱮ ᱥᱤᱴ ᱨᱮ ᱵᱟᱝ, ᱚᱱᱟ ᱵᱚᱥ ᱨᱮ ᱡᱟᱦᱟᱸ ᱛᱟᱞᱟᱛᱮ ᱨᱮᱞᱤᱝ ᱪᱟᱞᱟᱣ ᱠᱚᱜᱼᱟ, ᱚᱱᱟ ᱨᱮᱞᱤᱝ ᱨᱮ ᱥᱤᱴ ᱵᱮᱞᱴ ᱞᱮᱠᱟᱱᱟᱜ ᱛᱟᱦᱮᱸ ᱠᱚᱜᱼᱟ, ᱚᱱᱟ ᱡᱟᱦᱟᱸ ᱵᱟᱞᱟᱱᱥᱤᱝ ᱞᱟᱹᱜᱤᱫ, ᱚᱱᱟ ᱠᱚᱢᱟ ᱢᱮᱱᱟᱜ ᱜᱮᱭᱟ, ᱢᱮᱱᱠᱷᱟᱱ ᱟᱡ ᱫᱚ ᱦᱚᱨᱚᱵᱚᱨᱚ ᱛᱮ ᱩᱱᱤ ᱡᱟᱦᱟᱸᱭ ᱩᱥᱩᱞ ᱠᱩᱲᱤᱭᱟᱜ ᱵᱚᱦᱚᱜ ᱩᱵ ᱨᱮ ᱥᱟᱵ ᱮᱱᱟᱭ᱾ ᱥᱟᱵ ᱮᱱ ᱡᱚᱠᱷᱚᱡ ᱚᱱᱟ ᱜᱟᱹᱰᱤ ᱢᱟ ᱥᱯᱤᱰ ᱨᱮᱜᱮ ᱛᱟᱦᱮᱸ ᱠᱟᱱᱟ᱾ ᱮᱱᱠᱷᱟᱱ ᱡᱮᱛᱮ ᱵᱮᱲᱮ ᱦᱚᱢᱯᱥ ᱠᱚ ᱥᱮᱴᱮᱨᱚᱜ ᱠᱟᱱ ᱛᱟᱦᱮᱱᱚᱜ, ᱮᱱᱠᱷᱟᱱ ᱩᱱᱤ ᱫᱚ ᱡᱟᱠᱛᱟ ᱥᱚᱨᱮᱱ ᱫᱚ ᱩᱱᱤ ᱠᱩᱲᱤᱭᱟᱜ ᱵᱮᱬᱤ ᱟᱨ ᱵᱟᱝᱢᱟ ᱩᱵ ᱮ ᱥᱟᱵ ᱟᱠᱟᱫᱼᱟ᱾ ᱮᱱᱠᱷᱟᱱ ᱡᱮᱛᱮ ᱵᱮᱲᱮ ᱦᱚᱢᱯᱥ ᱠᱚ ᱥᱮᱴᱮᱨᱚᱜ ᱠᱟᱱᱟ, ᱦᱤᱞᱟᱹᱜ ᱠᱟᱱᱟ, ᱮᱱᱠᱷᱟᱱ ᱱᱩᱭ ᱦᱚᱸ ᱡᱟᱠᱛᱟ ᱥᱚᱨᱮᱱ ᱦᱚᱸᱭ ᱚᱨ ᱧᱚᱜᱮᱜᱼᱟ ᱩᱵ ᱛᱟᱭ᱾ ᱮᱱᱠᱷᱟᱱ ᱩᱱᱤ ᱠᱩᱲᱤ ᱫᱚ ᱵᱷᱚᱫᱨᱚ ᱥᱚᱦᱚᱠᱟᱨᱮ ᱢᱮᱛᱟᱭ ᱠᱟᱱᱟᱭ, "ᱮᱭ, ᱪᱮᱫ ᱮᱢ ᱪᱤᱠᱟᱹᱧ ᱠᱟᱱᱟ?" ᱮᱱᱠᱷᱟᱱ ᱩᱱᱤ ᱡᱟᱠᱛᱟ ᱥᱚᱨᱮᱱᱮ ᱢᱮᱱᱮᱫᱼᱟ, ᱵᱟᱝᱟ᱾ ᱟᱡ ᱪᱮᱫ ᱮᱱᱛᱮ ᱵᱩᱡᱷᱟᱹᱣᱮᱱᱟ, ᱮᱱᱠᱷᱟᱱᱮ ᱢᱮᱛᱟᱭ ᱠᱟᱱᱟ, ᱵᱟᱝᱟ, ᱤᱧ ᱫᱚᱧ ᱪᱟᱹᱠᱨᱤ ᱠᱟᱱᱟ᱾ ᱚᱱᱠᱟᱜᱮ ᱵᱟᱨ ᱯᱮ ᱡᱚᱠᱷᱟ ᱜᱷᱚᱴᱚᱱ ᱜᱷᱚᱴᱟᱣᱮᱱᱟ᱾ ᱱᱩᱭ ᱠᱩᱲᱤ ᱦᱚᱸ ᱚᱱᱠᱟ ᱫᱚ ᱵᱟᱭ ᱨᱟᱹᱜᱤᱜ ᱠᱟᱱᱟ, ᱪᱮᱫᱟᱜ ᱥᱮ ᱟᱡ ᱮ ᱵᱷᱟᱹᱵᱤ ᱠᱮᱜᱼᱟ, ᱵᱟᱝᱟ, ᱱᱩᱭ ᱦᱚᱲ ᱫᱚ ᱵᱮᱵᱷᱩᱞ ᱛᱮ ᱤᱧᱟᱹᱜ ᱩᱵ ᱨᱮ ᱥᱟᱵ ᱟᱠᱟᱱᱟᱭ᱾ ᱮᱱᱠᱷᱟᱱ ᱚᱱᱠᱟᱜᱮ ᱟᱨ ᱠᱤᱪᱷᱤ 10-15 ᱢᱤᱱᱤᱴ ᱜᱟᱱ ᱦᱩᱭ ᱠᱚᱜ ᱠᱷᱟᱱ ᱦᱩᱱᱟᱹᱝ ᱵᱷᱩᱵᱽᱱᱮᱥᱚᱨ ᱵᱟᱡᱟᱨ ᱥᱮᱴᱮᱨ ᱠᱚᱜᱼᱟ᱾ ᱮᱱᱠᱷᱟᱱ ᱟᱡᱟᱜ ᱢᱚᱱᱮᱨᱮ ᱪᱮᱫ ᱵᱷᱮᱭᱟᱲ ᱦᱮᱡ ᱮᱱᱟ, ᱱᱟᱥᱮ ᱡᱚᱡᱚᱢ ᱛᱤ ᱠᱚᱭᱚᱜ ᱠᱚᱭᱚᱜ, ᱡᱮᱢᱚᱱ ᱚᱱᱟ ᱛᱤ ᱠᱚᱭᱚᱜ ᱠᱮᱜᱼᱟᱭ, ᱛᱤ ᱠᱚᱭᱚᱜ ᱠᱚᱭᱚᱜ ᱚᱱᱟ ᱩᱱᱤ ᱠᱩᱲᱤᱭᱟᱜ ᱵᱮᱬᱤ ᱟᱨ ᱵᱟᱝᱢᱟ ᱵᱚᱦᱚᱜ ᱩᱵ ᱮ ᱠᱚᱭᱚᱜ ᱧᱟᱢ ᱠᱮᱜᱼᱟ᱾ ᱟᱨᱮ ᱵᱷᱟᱹᱵᱤ ᱠᱮᱜᱼᱟ, ᱢᱟᱛᱚ ᱱᱚᱣᱟ ᱫᱚ ᱪᱮᱫ ᱤᱧ ᱪᱤᱠᱟᱹ ᱟᱠᱟᱫᱼᱟ? ᱮᱱᱠᱷᱟᱱ ᱧᱮᱞ ᱠᱮᱜᱼᱟᱭ, ᱵᱟᱝᱟ, ᱩᱱᱤ ᱠᱩᱲᱤᱭᱟᱜ ᱵᱚᱦᱚᱜ ᱩᱵ ᱮ ᱥᱟᱵ ᱟᱠᱟᱱᱟ᱾ ᱮᱱᱠᱷᱟᱱ ᱟᱹᱰᱤ ᱞᱟᱡᱟᱣ ᱜᱮ ᱵᱩᱡᱷᱟᱹᱣ ᱠᱮᱜᱼᱟᱭ᱾ ᱵᱟᱹᱭ ᱵᱟᱹᱭ ᱛᱮ ᱚᱱᱟ ᱵᱚᱦᱚᱜ ᱩᱵ ᱠᱷᱚᱱᱮ ᱚᱪᱚᱜ ᱮᱱᱟ ᱟᱨ ᱚᱱᱟ ᱵᱷᱤᱲ ᱵᱷᱤᱛᱨᱤ ᱠᱷᱚᱱ ᱜᱮ ᱟᱡ ᱫᱚ ᱢᱟᱲᱟᱝ ᱥᱮᱫ ᱮ ᱪᱟᱞᱟᱣ ᱮᱱᱟ᱾ ᱵᱷᱩᱵᱽᱱᱮᱥᱚᱨ ᱦᱚᱸ ᱵᱟᱭ ᱥᱮᱴᱮᱨ ᱞᱮᱱᱟ, ᱟᱛᱨᱟ ᱦᱚᱨ ᱨᱮᱜᱮ ᱨᱩᱣᱟᱹᱲ ᱮᱱᱟᱭ, ᱟᱛᱨᱟ ᱦᱚᱨ ᱠᱷᱚᱱ ᱜᱮ ᱟᱬᱜᱚᱭᱮᱱᱟᱭ᱾ ᱟᱨ ᱢᱚᱱᱮ ᱢᱚᱱᱮ ᱛᱮ ᱵᱷᱟᱹᱵᱤ ᱠᱮᱜᱼᱟᱭ, ᱵᱟᱝᱟ, ᱱᱚᱣᱟ ᱫᱚ ᱟᱹᱰᱤ ᱢᱟᱨᱟᱝ ᱵᱟᱹᱲᱤᱡ ᱤᱧ ᱠᱟᱹᱢᱤ ᱞᱮᱜᱼᱟ᱾ ᱟᱫᱚ ᱡᱮᱢᱚᱱ ᱱᱚᱝᱠᱟ ᱵᱟᱹᱲᱤᱡ ᱵᱟᱹᱧ ᱠᱟᱹᱢᱤᱭᱟ᱾ ᱮᱱ ᱨᱮᱦᱚᱸ ᱩᱭᱦᱟᱹᱨᱮᱜᱼᱟ, ᱵᱟᱝᱟ, ᱱᱚᱣᱟ ᱫᱚ ᱵᱮᱵᱷᱩᱞ ᱛᱮ ᱦᱩᱭ ᱟᱠᱟᱱᱟ᱾ ᱚᱱᱠᱟ ᱜᱮ ᱵᱚᱭᱦᱟ ᱟᱨ ᱢᱤᱥᱤ ᱠᱚ, ᱟᱹᱰᱤᱜᱟᱱ ᱵᱷᱟᱹᱵᱤ ᱪᱤᱱᱛᱟᱹ ᱠᱟᱛᱮ ᱡᱟᱦᱟᱱᱟᱜ ᱵᱚᱱ ᱠᱟᱹᱢᱤᱭᱟ, ᱦᱟᱱᱛᱮ ᱱᱟᱛᱮ ᱩᱭᱦᱟᱹᱨ ᱟᱹᱪᱩᱨ ᱠᱟᱛᱮ ᱵᱚᱱ ᱠᱟᱹᱢᱤᱭᱟ, ᱡᱮᱢᱚᱱ ᱱᱩᱭ ᱡᱟᱠᱛᱟ ᱥᱚᱨᱮᱱ ᱞᱮᱠᱟ ᱵᱟᱹᱲᱤᱡ ᱟᱞᱚᱵᱚᱱ ᱠᱟᱹᱢᱤ ᱢᱟ, ᱡᱮᱢᱚᱱ ᱛᱟᱭᱚᱢ ᱛᱮ ᱯᱚᱥᱛᱟᱣ ᱦᱩᱭ ᱟᱵᱚᱱᱟ᱾ ᱢᱟ ᱛᱚᱵᱮ ᱱᱚᱣᱟ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱜᱼᱟ ᱵᱚᱭᱦᱟ ᱟᱨ ᱢᱤᱥᱤ ᱠᱚ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱡᱩᱫᱤ ᱯᱮ ᱠᱩᱥᱤᱭᱟᱜᱼᱟ, ᱮᱱᱠᱷᱟᱱ ᱱᱚᱣᱟ ᱵᱷᱤᱰᱤᱭᱳ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱱᱤᱱᱟᱹᱜ ᱨᱮᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱤᱧ ᱜᱮ ᱫᱟᱥᱢᱟ ᱥᱚᱨᱮᱱ᱾ ᱢᱩᱪᱟᱹᱫ ᱨᱮ ᱟᱨᱦᱚᱸ ᱥᱟᱱᱟᱢ ᱠᱚ ᱡᱚᱦᱟᱨ᱾